ᱳᱭᱮᱥᱴ ᱵᱮᱝᱜᱚᱞ ᱯᱚᱱᱚᱛ ᱱᱚᱫᱤᱭᱟ ᱦᱚᱱᱚᱛ ᱨᱮᱱᱟᱜ ᱥᱟᱱᱛᱤᱯᱩᱨ ᱨᱮ ᱢᱤᱫ ᱵᱮᱜᱽ ᱵᱮᱯᱟᱨᱤᱭᱟᱹ ᱵᱤᱥᱥᱚᱠᱚᱨᱢᱟ ᱵᱚᱸᱜᱟᱭᱮᱫ ᱠᱟᱱᱟ ᱟᱨ ᱩᱱᱤ ᱦᱚᱲ ᱫᱚ ᱵᱤᱥᱥᱚᱠᱚᱨᱢᱟ ᱵᱚᱸᱜᱟ ᱟᱹᱰᱤ ᱱᱟᱯᱟᱭᱮ ᱥᱟᱡᱟᱣ ᱟᱠᱟᱫᱮᱭᱟ᱾ ᱦᱚᱲ ᱠᱚᱣᱟᱜ ᱠᱟᱛᱷᱟ ᱨᱮ ᱵᱟᱰᱟᱭ ᱠᱟᱱᱟ, ᱩᱱᱤ ᱵᱤᱥᱥᱚᱠᱚᱨᱢᱟ ᱫᱚ ᱨᱩᱯᱟᱹ ᱛᱮᱠᱚ ᱥᱟᱡᱟᱣ ᱟᱠᱟᱫᱮᱭᱟ᱾ ᱩᱱᱤ ᱵᱮᱜᱽ ᱵᱮᱯᱟᱨᱤᱭᱟᱹᱣᱟᱜ ᱠᱟᱹᱢᱤ ᱦᱚᱨᱟ ᱱᱟᱯᱟᱭ ᱛᱮ ᱪᱟᱞᱟᱜ ᱠᱟᱱᱛᱮ ᱩᱱᱤ ᱦᱚᱲ ᱫᱚ ᱵᱚᱸᱜᱟ ᱟᱡᱟᱜ ᱢᱚᱱ ᱞᱮᱠᱟᱭ ᱥᱟᱡᱟᱣᱮ ᱠᱟᱱᱟ ᱟᱨ ᱵᱚᱸᱜᱟ ᱵᱩᱨᱩ ᱨᱮ ᱱᱟᱯᱟᱭ ᱛᱮᱭ ᱠᱚᱨᱟᱣ ᱦᱚᱪᱚᱭᱟ᱾ ᱵᱤᱥᱥᱚᱠᱚᱨᱢᱟ ᱫᱤᱱ ᱦᱤᱞᱳᱜ ᱧᱮᱞ ᱮᱱᱟ ᱢᱤᱫ ᱦᱟᱦᱟᱲᱟ ᱪᱤᱛᱟᱹᱨ, ᱡᱟᱦᱟᱸ ᱫᱚ ᱦᱟᱥᱟ ᱨᱮᱱ ᱵᱚᱸᱜᱟ ᱵᱩᱨᱩ ᱥᱮ ᱵᱤᱥᱥᱚᱠᱚᱨᱢᱟ ᱠᱚ ᱛᱮᱭᱟᱨᱮᱫ ᱠᱚᱣᱟ᱾ ᱩᱱᱠᱩᱣᱟᱜ ᱢᱩᱴᱷᱟᱹᱱ ᱨᱮ ᱧᱮᱞᱚᱜ ᱠᱟᱱᱟ ᱥᱚᱱᱟ ᱟᱨ ᱨᱩᱯᱟᱹ ᱨᱮᱭᱟᱜ ᱡᱤᱱᱤᱥ ᱛᱮᱠᱚ ᱥᱟᱡᱟᱣᱮᱫ ᱠᱚᱣᱟ᱾ ᱱᱚᱝᱠᱟ ᱪᱤᱛᱟᱹᱨ ᱫᱚ ᱧᱮᱞ ᱮᱱᱟ ᱳᱭᱮᱥᱴ ᱵᱮᱝᱜᱚᱞ ᱯᱚᱱᱚᱛ ᱱᱚᱫᱤᱭᱟ ᱦᱚᱱᱚᱛ ᱨᱮᱭᱟᱜ ᱥᱟᱱᱛᱤᱯᱩᱨ ᱨᱮ᱾ ᱵᱟᱲᱟᱭᱚᱜ ᱠᱟᱱᱟ, ᱚᱱᱟ ᱥᱟᱱᱛᱤᱯᱩᱨ ᱨᱮᱫᱚ ᱢᱤᱫ ᱵᱮᱜᱽ ᱠᱟᱨᱠᱷᱟᱱᱟ ᱢᱮᱱᱟᱜ ᱟᱠᱟᱫᱟ᱾ ᱚᱱᱟ ᱵᱮᱜᱽ ᱠᱟᱨᱠᱷᱟᱱᱟ ᱫᱚ ᱟᱹᱰᱤ ᱟᱭᱢᱟ ᱫᱤᱱ ᱠᱷᱚᱱ ᱜᱮ ᱢᱮᱱᱟᱜ ᱟᱠᱟᱫᱟ᱾ ᱩᱱᱤ ᱵᱮᱜᱽ ᱠᱟᱨᱠᱷᱟᱱᱟ ᱨᱮᱱ ᱢᱟᱹᱞᱤᱠ ᱫᱚ ᱵᱟᱝᱢᱟ 1998 ᱥᱟᱞ ᱠᱷᱚᱱᱟᱜ ᱠᱟᱹᱢᱤ ᱦᱚᱨᱟᱭ ᱮᱛᱚᱦᱚᱵ ᱟᱠᱟᱫᱟ ᱟᱨ ᱩᱱ ᱚᱠᱛᱚ ᱠᱷᱚᱱ ᱜᱮ ᱵᱤᱥᱥᱚᱠᱚᱨᱢᱟ ᱵᱚᱸᱜᱟ ᱫᱚᱭ ᱯᱩᱡᱟᱹ ᱟᱹᱜᱩᱣᱟᱭ ᱠᱟᱱᱟ᱾ ᱛᱚ ᱩᱱᱤ ᱫᱚ ᱡᱟᱦᱟᱸ ᱞᱮᱠᱟ ᱵᱷᱮᱜᱟᱨ ᱵᱷᱮᱜᱟᱨ ᱴᱷᱟᱶ ᱨᱮ ᱵᱤᱥᱥᱚᱠᱚᱨᱢᱟ ᱠᱚ ᱯᱩᱡᱟᱹᱣᱟᱭ ᱠᱟᱱᱟ, ᱩᱱᱤ ᱫᱚ ᱱᱟᱥᱮᱭᱟᱜ ᱵᱷᱮᱜᱟᱨ ᱢᱟᱪᱷᱟᱛᱮ ᱚᱸᱰᱮᱱᱟᱜ ᱠᱟᱹᱢᱤ ᱦᱚᱨᱟᱭ ᱥᱟᱯᱲᱟᱣᱮᱫ ᱠᱟᱱᱟ᱾ ᱡᱟᱦᱟᱸ ᱫᱚ ᱵᱟᱲᱟᱭᱚᱜ ᱠᱟᱱᱟ, ᱛᱤᱱᱟᱹᱜ ᱥᱮᱨᱢᱟ ᱩᱱᱤ ᱵᱤᱥᱥᱚᱠᱚᱨᱢᱟᱭ ᱯᱩᱡᱟᱹᱭᱮᱫ ᱠᱟᱱ, ᱩᱱᱟᱹᱜ ᱥᱮᱨᱢᱟ ᱜᱮ ᱨᱩᱯᱟᱹ ᱨᱮᱭᱟᱜ ᱡᱟᱦᱟᱱ ᱡᱤᱱᱤᱥ ᱩᱱᱤ ᱵᱤᱥᱥᱚᱠᱚᱨᱢᱟ ᱦᱟᱜ ᱦᱚᱲᱢᱚ ᱨᱮᱭ ᱞᱟᱫᱮ ᱛᱮᱦᱚᱸᱭ ᱞᱟᱫᱮᱭᱮᱫ ᱠᱟᱱᱟ᱾ ᱚᱱᱠᱟ ᱚᱱᱠᱟᱛᱮ ᱧᱮᱞ ᱮᱱᱟ, ᱩᱱᱤ ᱵᱤᱥᱥᱚᱠᱚᱨᱢᱟ ᱦᱚᱲᱢᱚ ᱨᱮ ᱱᱤᱛ 4.5 ᱠᱮᱡᱤ ᱠᱷᱚᱱ ᱡᱟᱹᱥᱛᱤ ᱨᱩᱯᱟᱹ ᱨᱮᱭᱟᱜ ᱡᱤᱱᱤᱥ ᱮ ᱛᱮᱭᱟᱨ ᱟᱠᱟᱣᱫᱮᱭᱟ᱾ ᱡᱟᱦᱟᱸ ᱫᱚ ᱧᱮᱞᱚᱜ ᱠᱟᱱᱟ, ᱵᱚᱦᱚᱜ ᱨᱮ ᱫᱟᱹᱲᱦᱤ, ᱴᱤᱠᱞᱤ, ᱞᱩᱛᱩᱨ ᱨᱮᱭᱟᱜ ᱯᱟᱜᱽᱨᱟ, ᱦᱚᱴᱚᱜ ᱨᱮᱭᱟᱜ ᱦᱟᱹᱥᱞᱤ, ᱠᱚᱲᱟᱢ ᱨᱮᱭᱟᱜ ᱵᱚᱠᱠᱷᱚ ᱠᱚᱵᱚᱪ, ᱡᱟᱸᱜᱟ ᱨᱮᱭᱟᱜ ᱵᱟᱹᱡᱩ, ᱛᱤ ᱠᱟᱹᱴᱩᱵ ᱨᱮᱭᱟᱜ ᱢᱩᱫᱟᱹᱢ, ᱰᱟᱸᱰᱟ ᱨᱮᱭᱟᱜ ᱦᱟᱨᱦᱟᱲᱟ, ᱛᱤ ᱨᱮᱭᱟᱜ ᱥᱟᱠᱚᱢ, ᱡᱟᱦᱟᱸ ᱛᱤᱱᱟᱹᱜ ᱦᱚᱲᱢᱚ ᱨᱮ ᱞᱟᱫᱮ ᱟᱠᱟᱫ, ᱡᱷᱚᱛᱚ ᱜᱮ ᱵᱟᱝᱢᱟ ᱨᱩᱯᱟᱹ ᱨᱮᱭᱟᱜ ᱠᱟᱱᱟ᱾ ᱠᱷᱟᱹᱞᱤ ᱢᱤᱫ ᱵᱟᱨ ᱡᱟᱦᱟᱸ ᱨᱩᱯᱟᱹ ᱨᱮᱭᱟᱜ ᱵᱟᱝ ᱮ ᱛᱮᱭᱟᱨ ᱫᱟᱲᱮ ᱠᱟᱣᱫᱟ, ᱚᱱᱟ ᱦᱚᱸ ᱛᱮᱭᱟᱨ ᱨᱮᱭᱟᱜ ᱠᱩᱨᱩᱢᱩᱴᱩ ᱪᱟᱞᱟᱜ ᱠᱟᱱ ᱛᱟᱭᱟ᱾ ᱩᱱᱤᱭᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱩᱫᱤ ᱟᱭᱟᱜ ᱵᱮᱵᱽᱥᱟ ᱱᱚᱝᱠᱟ ᱜᱮ ᱟᱨᱦᱚᱸ ᱫᱤᱱ ᱫᱤᱱ ᱛᱮ ᱞᱟᱹᱴᱩ ᱪᱟᱞᱟᱜ ᱛᱟᱭᱟ, ᱛᱟᱦᱚᱞᱮ ᱩᱱᱤ ᱵᱤᱥᱥᱚᱠᱚᱨᱢᱟ ᱵᱚᱸᱜᱟ ᱦᱟᱜ ᱥᱟᱡᱽ ᱥᱟᱯᱟᱵ ᱛᱤᱱᱟᱹᱜ ᱞᱟᱜᱟᱜᱼᱟ, ᱥᱟᱱᱟᱢ ᱜᱮ ᱩᱱᱤ ᱫᱚ ᱦᱟᱯᱮᱱ ᱫᱤᱱ ᱨᱮ ᱥᱚᱱᱟ ᱨᱮᱭᱟᱜ ᱮ ᱛᱮᱭᱟᱨᱟ, ᱱᱚᱝᱠᱟ ᱠᱩᱨᱩᱢᱩᱴᱩ ᱢᱮᱱᱟᱜ ᱛᱟᱭᱟ᱾ ᱩᱱᱤ ᱵᱮᱜᱽ ᱠᱟᱨᱠᱷᱟᱱᱟ ᱨᱮᱱ ᱢᱟᱹᱞᱤᱠᱟᱜ ᱠᱟᱛᱷᱟ ᱨᱮ ᱵᱟᱰᱟᱭᱚᱜ ᱠᱟᱱᱟ, ᱟᱡᱟᱜ ᱡᱟᱦᱟᱸ ᱦᱩᱰᱤᱧ ᱵᱮᱵᱽᱥᱟ ᱛᱟᱦᱮᱸ ᱠᱟᱱ ᱛᱟᱭᱟ, ᱩᱱ ᱚᱠᱛᱚ ᱫᱚ ᱢᱤᱫᱴᱟᱝ ᱦᱩᱰᱤᱧ ᱴᱟᱹᱞᱤ ᱨᱮᱭᱟᱜ ᱚᱲᱟᱜ ᱦᱚᱸ ᱛᱟᱦᱮᱸ ᱠᱟᱱ ᱛᱟᱭᱟ᱾ ᱚᱱᱟ ᱴᱟᱹᱞᱤ ᱚᱲᱟᱜ ᱠᱷᱚᱱ ᱜᱮ ᱵᱮᱵᱽᱥᱟ ᱠᱟᱹᱢᱤ ᱦᱚᱨᱟ ᱫᱚᱭ ᱮᱛᱚᱦᱚᱵ ᱞᱮᱫ ᱛᱟᱦᱮᱸᱫ᱾ ᱱᱤᱛ ᱫᱚ ᱵᱟᱝᱢᱟ ᱵᱤᱥᱥᱚᱠᱚᱨᱢᱟ ᱵᱚᱸᱜᱟ ᱦᱟᱜ ᱜᱚᱲᱚ ᱜᱚᱯᱚᱲᱚ ᱛᱮ, ᱩᱱᱤᱭᱟᱜ ᱫᱟᱭᱟ ᱛᱮ, ᱩᱱᱤᱭᱟᱜ ᱛᱷᱩᱢ ᱫᱟᱲᱮ ᱛᱮ ᱟᱭᱟᱜ ᱵᱮᱵᱽᱥᱟ ᱫᱚ ᱱᱤᱛ ᱵᱷᱟᱜᱮ ᱪᱟᱞᱟᱜ ᱠᱟᱱ ᱛᱟᱭᱟ ᱟᱨ ᱵᱟᱨ ᱯᱟᱭᱥᱟ ᱤᱱᱠᱟᱢ ᱠᱟᱛᱮ ᱟᱭᱟᱜ ᱥᱚᱝᱥᱟᱨ ᱱᱟᱯᱟᱭ ᱛᱮᱭ ᱠᱷᱟᱸᱰᱟᱣ ᱫᱟᱲᱮᱭᱟᱜ ᱠᱟᱱᱟ᱾ এটা পুরো 24 বছর ধরে হচ্ছে। প্রত্যেক বছর ঠাকুরের অল্প অল্প করে কিছু কিছু জিনিস তৈরি করে করে মোটামুটি এখন ঠাকুরের গায়ে আর দু একটা জিনিস হলেই আর কিছু লাগানো যাবে না। মোট আমার 34 দফা জিনিস আছে। কি কি তার মধ্যে? তার মধ্যে আছে ঘন্টা আছে, হাতির পায়ের মল আছে, হাতির সুঁড়ের টোটাল সুঁড়টা নকশা ইয়ে আছে, ঠাকুরের পুরো বুক পাটা থেকে আরম্ভ করে চরণ পদ্ম থেকে আরম্ভ করে কোমর বন্ধন থেকে আরম্ভ করে সমস্ত কিছু আছে। আচ্ছা, তো ঠাকুরের হাতের কয়েকটা যন্ত্রপাতি, ঠাকুরের একটা হিল, এই হলেই একদম কমপ্লিট। এগুলো সবই রূপোর ধাতু, 4 কেজি মতো আছে। আচ্ছা, তো সে আগামী দিনে কি মানে আস্তে আস্তে আবার আরো কিছু হবে। আর ঠাকুর যদি আরো ভালো ব্যবসা দেয়, আরো কিছু হবে। ᱠᱟᱨᱠᱷᱟᱱᱟ ᱨᱮᱱ ᱢᱟᱹᱞᱤᱠᱟᱜ ᱠᱟᱛᱷᱟ ᱨᱮ ᱱᱚᱣᱟ ᱦᱚᱸ ᱵᱟᱲᱟᱭᱚᱜ ᱠᱟᱱᱟ, ᱡᱟᱦᱟᱸ ᱛᱤᱱᱟᱹᱜ ᱫᱤᱱ ᱪᱟᱞᱟᱜ ᱠᱟᱱᱟ, ᱵᱤᱥᱥᱚᱠᱚᱨᱢᱟ ᱵᱚᱸᱜᱟ ᱫᱚ ᱵᱟᱝᱢᱟ ᱩᱱᱤ ᱛᱷᱩᱢ ᱫᱟᱲᱮ ᱪᱟᱞᱟᱭ ᱠᱟᱱᱟ ᱟᱨ ᱟᱡᱟᱜ ᱡᱟᱦᱟᱸ ᱵᱮᱵᱽᱥᱟ ᱵᱷᱟᱜᱮ ᱦᱩᱭᱩᱜ ᱞᱟᱹᱜᱤᱫ ᱛᱮ ᱢᱤᱫᱴᱟᱝ ᱜᱚᱲᱚ ᱫᱟᱲᱮ ᱮᱢᱟᱭ ᱠᱟᱱᱟ᱾ ᱩᱱᱤᱭᱟᱜ ᱜᱚᱲᱚ ᱫᱟᱲᱮ ᱧᱟᱢᱮᱫ ᱠᱟᱱᱛᱮ ᱵᱮᱜᱽ ᱢᱟᱹᱞᱤᱠ ᱦᱚᱸ ᱥᱮ ᱵᱮᱜᱽ ᱠᱟᱨᱠᱷᱟᱱᱟ ᱨᱮᱱ ᱢᱟᱹᱞᱤᱠ ᱦᱚᱸ ᱱᱟᱯᱟᱭ ᱠᱷᱚᱱ ᱱᱟᱯᱟᱭ ᱰᱟᱦᱟᱨ ᱛᱮᱭ ᱪᱟᱞᱟᱣ ᱫᱟᱲᱮᱭᱟᱜ ᱠᱟᱱᱟ ᱟᱨ ᱱᱟᱯᱟᱭ ᱱᱟᱯᱟᱭ ᱵᱮᱵᱽᱥᱟ ᱨᱮᱭᱟᱜ ᱠᱟᱛᱷᱟ ᱦᱚᱸᱭ ᱜᱩᱱᱟᱹᱱ ᱵᱷᱟᱹᱵᱤᱛᱚᱜ ᱠᱟᱱᱟ᱾ ᱩᱱᱤ ᱫᱚ ᱵᱟᱝᱢᱟ ᱵᱤᱥᱥᱚᱠᱚᱨᱢᱟ ᱵᱚᱸᱜᱟ ᱵᱩᱨᱩ ᱫᱚ ᱟᱹᱰᱤ ᱢᱟᱹᱱ ᱢᱟᱱᱚᱛ ᱟᱛᱮᱭ ᱠᱚᱨᱟᱣᱮᱫ ᱠᱟᱱᱟ ᱟᱨ ᱡᱷᱚᱛᱚ ᱦᱚᱲ ᱜᱮ ᱮᱱᱦᱤᱞᱳᱜ ᱫᱚ ᱠᱩᱥᱤ ᱨᱟᱹᱥᱠᱟᱹ ᱛᱮ ᱡᱟᱛᱮ ᱟᱡ ᱴᱷᱮᱱ ᱠᱷᱚᱱ ᱯᱨᱚᱥᱟᱫ ᱠᱚ ᱤᱫᱤᱭ ᱢᱟ, ᱯᱨᱚᱥᱟᱫ ᱮ ᱡᱚᱢ ᱦᱚᱪᱚ ᱫᱟᱲᱮᱭᱟᱠᱚ ᱢᱟ, ᱚᱱᱠᱟ ᱞᱮᱠᱟ ᱵᱮᱵᱚᱥᱛᱷᱟ ᱦᱚᱸᱭ ᱫᱚᱦᱚᱭᱮᱫ ᱠᱟᱱᱟ᱾ ᱱᱚᱫᱤᱭᱟ ᱠᱷᱚᱱ ᱢᱚᱞᱚᱭ ᱫᱮᱭᱟᱜ ᱨᱤᱯᱳᱨᱴ, ᱴᱨᱟᱭᱤᱵᱽ ᱴᱤᱵᱷᱤ᱾